ᱪᱮᱫ ᱞᱮᱠᱟᱢ ᱵᱩᱡᱷᱟᱹᱣ ᱮᱫᱟ, ᱨᱤᱞᱮ ᱴᱤᱢ ᱨᱮ ᱦᱮᱱᱟᱜ ᱯᱮᱭᱟ? ᱟᱨ ᱦᱮᱸ, ᱟᱨ ᱛᱤᱱᱟᱹᱜ ᱵᱟᱡᱮ ᱠᱷᱚᱱ ᱦᱮᱱᱟᱜ ᱛᱟᱯᱮᱭᱟ, ᱚᱱᱟ ᱠᱚ ᱞᱟᱹᱭ ᱜᱚᱫ ᱠᱟᱜ ᱢᱮ ᱠᱤᱪᱷᱩ᱾ ᱵᱟᱡᱮ ᱫᱚ 6:30 ᱵᱟᱡᱮ ᱠᱷᱚᱱ ᱦᱮᱱᱟᱜ ᱛᱟᱞᱮᱭᱟ᱾ ᱦᱮᱸ, ᱟᱨ ᱱᱚᱛᱮ ᱦᱮᱱᱟᱭ ᱠᱮᱥᱟᱨ, ᱟᱵᱚᱨᱮᱱ ᱡᱟᱱᱮ ᱢᱟᱱᱮ ᱥᱯᱨᱤᱱᱴᱟᱨ᱾ ᱢᱟ ᱛᱚᱵᱮ ᱟᱢ ᱥᱮᱫ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱟᱹᱰᱤ ᱨᱟᱹᱥᱠᱟᱹ ᱟᱹᱭᱠᱟᱹᱜ ᱠᱟᱱᱟ, ᱛᱮᱦᱮᱧ 6:30 ᱵᱟᱡᱮ ᱢᱮᱱᱟᱜ ᱛᱟᱞᱮᱭᱟ ᱟᱞᱮᱭᱟᱜ 4x100 metre ᱨᱤᱞᱮ᱾ ᱟᱨ ᱤᱧᱟᱹᱜ ᱡᱟᱦᱟᱸ ᱤᱵᱷᱮᱱᱴ ᱨᱮᱱᱟᱜ ᱨᱮᱡᱟᱞᱴ ᱠᱟᱱᱟ, ᱟᱨ ᱚᱱᱟ ᱫᱚ ᱧᱮᱞ ᱦᱩᱭᱩᱜᱼᱟ ᱦᱟᱸᱜ, ᱚᱱᱟ ᱫᱚ ᱵᱟᱠᱚ ᱞᱟᱹᱭ ᱩᱛᱟᱹᱨ ᱠᱟᱫᱟ᱾ ᱟᱫᱚ ᱚᱱᱟ ᱠᱚ ᱟᱯᱮᱧ ᱞᱟᱹᱭ ᱟᱯᱮᱭᱟ ᱪᱮᱫ ᱨᱮᱡᱟᱞᱴ ᱦᱤᱡᱩᱜ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱱᱤᱛᱚᱜ ᱟᱞᱮ ᱦᱮᱱᱟᱜ ᱞᱮᱭᱟ, ᱵᱟᱥ ᱨᱮᱞᱮ ᱫᱮᱡ ᱪᱩᱠᱟᱹᱣ ᱠᱟᱱᱟ, ᱟᱨ ᱱᱤᱛᱚᱜ ᱞᱮ ᱥᱮᱱᱚᱜ ᱠᱟᱱᱟ, ᱡᱟᱦᱟᱸ ᱥᱴᱮᱰᱤᱭᱟᱢ ᱨᱮ ᱠᱷᱮᱞ ᱦᱩᱭᱩᱜ ᱠᱟᱱᱟ, ᱚᱱᱟ ᱥᱴᱮᱰᱤᱭᱟᱢ ᱞᱮ ᱥᱮᱱᱚᱜ ᱠᱟᱱᱟ᱾ ᱟᱨ ᱯᱟᱹᱦᱤᱞ ᱨᱮ ᱱᱤᱛᱚᱜ ᱵᱟᱥ ᱛᱮᱞᱮ ᱥᱮᱱᱚᱜ ᱠᱟᱱᱟ᱾ ᱟᱨ ᱛᱤᱦᱤᱧ ᱫᱚ ᱤᱧᱟᱹᱜ ᱡᱟᱦᱟᱸ ᱤᱵᱷᱮᱱᱴ ᱠᱟᱱᱟ, ᱡᱟᱦᱟᱸ ᱫᱚ ᱡᱮᱵᱞᱤᱱ ᱠᱟᱱᱟ, ᱚᱱᱟ ᱠᱷᱮᱞ ᱞᱟᱹᱜᱤᱫ ᱥᱮᱱᱚᱜ ᱦᱩᱭᱩᱜ ᱠᱟᱱᱟ᱾ ᱟᱨ ᱤᱵᱷᱮᱱᱴ ᱫᱚ ᱱᱟᱦᱟᱜ 9ᱴᱟ ᱠᱷᱚᱱ ᱦᱮᱱᱟᱜᱼᱟ, ᱟᱨ ᱱᱤᱛᱚᱜ ᱚᱱᱟ ᱦᱤᱥᱟᱹᱵ ᱛᱮ ᱢᱟᱱᱮ ᱥᱮᱱᱚᱜ ᱦᱩᱭᱩᱜ ᱠᱟᱱᱟ᱾ ᱟᱨ ᱯᱟᱹᱦᱤᱞ ᱨᱮ ᱫᱮᱡ ᱪᱩᱠᱟᱹᱣ ᱠᱟᱱᱟᱞᱮ ᱱᱤᱛᱚᱜ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱵᱟᱥ ᱨᱮ ᱦᱮᱱᱟᱜ ᱞᱮᱭᱟ᱾ ᱟᱨ ᱦᱟᱱᱛᱮ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱦᱮᱱᱟᱜᱼᱟ᱾ ᱟᱨ ᱮᱠᱪᱩᱭᱮᱞᱤ ᱱᱤᱛᱚᱜ ᱟᱞᱮ ᱥᱮᱱᱚᱜ ᱠᱟᱱᱟᱞᱮ, ᱛᱤᱱ ᱨᱮ ᱞᱮ ᱛᱤᱭᱳᱜ ᱮᱫᱟ, ᱟᱨ ᱚᱱᱟ ᱫᱚ ᱢᱚᱨᱟᱵᱟᱫᱤ ᱠᱟᱱᱟ, ᱡᱟᱦᱟᱸ ᱨᱮ ᱠᱷᱮᱞ ᱫᱚ ᱦᱩᱭᱩᱜ ᱛᱟᱞᱮᱭᱟ᱾ ᱟᱫᱚ ᱚᱸᱰᱮ ᱜᱮ ᱱᱤᱛᱚᱜ ᱞᱮ ᱥᱮᱱᱚᱜ ᱠᱟᱱᱟ᱾ ᱟᱨ ᱴᱷᱤᱠ ᱜᱮᱭᱟ, ᱟᱯᱮ ᱵᱷᱤᱰᱤᱭᱳ ᱠᱚᱨᱮ ᱡᱚᱲᱟᱣ ᱛᱟᱦᱮᱱ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱮᱞᱟ ᱵᱚᱱ ᱮᱛᱚᱦᱚᱵ ᱞᱮᱜᱮ᱾ ᱟᱨ ᱯᱷᱟᱭᱱᱟᱞᱤ ᱛᱚᱵᱮ ᱱᱤᱛᱚᱜ ᱫᱚ ᱤᱵᱷᱮᱱᱴ ᱠᱚᱫᱚ ᱠᱩᱞᱟᱹᱣ ᱩᱛᱟᱹᱨ ᱦᱩᱭᱱᱟ, ᱟᱨ ᱤᱧᱟᱹᱜ ᱡᱟᱦᱟᱸ ᱤᱵᱷᱮᱱᱴ ᱛᱟᱦᱮᱸ ᱠᱟᱱᱟ, ᱚᱱᱟ ᱫᱚ ᱠᱷᱮᱞ ᱩᱛᱟᱹᱨ ᱦᱩᱭᱱᱟ᱾ ᱟᱨ ᱮᱠᱪᱩᱭᱮᱞᱤ ᱱᱤᱛᱚᱜ ᱫᱟᱠᱟ ᱡᱚᱢ ᱫᱩᱲᱩᱵ ᱦᱩᱭ ᱠᱟᱱᱟ᱾ ᱟᱨ ᱱᱤᱛᱚᱜ ᱚᱱᱟ ᱫᱟᱠᱟ ᱠᱚᱞᱮ ᱡᱚᱢ ᱮᱫᱟ, ᱟᱨ ᱤᱧ ᱛᱟᱭᱚᱢ ᱪᱩᱠᱟᱹᱣ ᱠᱟᱱᱟ ᱢᱟᱱᱮ, ᱟᱨ ᱥᱟᱱᱟᱢ ᱦᱚᱲ ᱜᱮᱞᱮ ᱡᱚᱢ ᱠᱮᱫᱟ᱾ ᱟᱨ ᱱᱚᱣᱟ ᱱᱟᱠᱷᱟ ᱱᱩᱠᱤᱱ ᱫᱚᱠᱤᱱ ᱡᱚᱢ ᱠᱮᱫᱟ ᱨᱟᱭᱤᱥ ᱛᱟᱹᱠᱤᱱ ᱫᱚ, ᱟᱨ ᱱᱚᱰᱮ ᱤᱧ ᱢᱚᱛᱚ ᱤᱧ ᱥᱟᱨᱮᱡ ᱠᱟᱱᱟ, ᱱᱤᱛᱚᱜ ᱤᱧ ᱡᱚᱢ ᱮᱫᱟ᱾ ᱟᱨ ᱱᱤᱝᱠᱟ ᱞᱮᱠᱟ ᱡᱚᱢ ᱩᱛᱟᱹᱨ ᱦᱩᱭᱩᱜ ᱠᱟᱱᱟ, ᱟᱨ ᱯᱩᱨᱟᱹ ᱱᱤᱛᱚᱜ ᱤᱧ ᱦᱚᱸᱧ ᱯᱷᱤᱱᱤᱥ ᱪᱩᱠᱟᱹᱣ ᱠᱟᱫᱟ ᱱᱟᱦᱟᱜ᱾ ᱟᱨ ᱱᱤᱛᱚᱜ ᱡᱚᱢ ᱵᱟᱲᱟ ᱠᱟᱛᱮ ᱯᱷᱤᱨ ᱟᱨᱦᱚᱸ ᱥᱮᱱᱚᱜ ᱦᱩᱭᱩᱜᱼᱟ, ᱡᱟᱦᱟᱸ ᱥᱴᱮᱰᱤᱭᱟᱢ ᱠᱟᱱᱟ, ᱢᱮᱱ ᱥᱴᱮᱰᱤᱭᱟᱢ, ᱡᱟᱦᱟᱸ ᱨᱮᱫᱚ ᱠᱷᱮᱞ ᱦᱩᱭᱩᱜ ᱠᱟᱱᱟ, ᱚᱸᱰᱮ ᱥᱮᱱᱚᱜ ᱦᱩᱭᱩᱜᱼᱟ᱾ ᱟᱨ ᱛᱤᱱᱟᱹᱜ ᱨᱤᱞᱮ ᱵᱟᱞᱟ ᱠᱚ ᱥᱟᱨᱮᱡ ᱠᱟᱱ ᱛᱟᱞᱮᱭᱟ, ᱩᱱᱠᱩᱣᱟᱜ ᱜᱮᱢ ᱠᱚᱦᱚᱸᱧ ᱩᱫᱩᱜ ᱯᱮᱭᱟ, ᱪᱮᱫ ᱞᱮᱠᱟ ᱠᱚ ᱫᱟᱹᱲᱮᱫ ᱠᱟᱱᱟ᱾ ᱟᱨ ᱚᱱᱟ ᱠᱚᱜᱮ᱾ ᱟᱨ ᱤᱧᱟᱹᱜ ᱡᱟᱦᱟᱸ ᱤᱵᱷᱮᱱᱴ ᱨᱮᱱᱟᱜ ᱨᱮᱡᱟᱞᱴ ᱠᱟᱱᱟ, ᱟᱨ ᱚᱱᱟ ᱫᱚ ᱧᱮᱞ ᱦᱩᱭᱩᱜᱼᱟ ᱦᱟᱸᱜ, ᱚᱱᱟ ᱫᱚ ᱵᱟᱠᱚ ᱞᱟᱹᱭ ᱩᱛᱟᱹᱨ ᱠᱟᱫᱟ᱾ ᱟᱫᱚ ᱚᱱᱟ ᱠᱚ ᱟᱯᱮᱧ ᱞᱟᱹᱭ ᱯᱮᱭᱟ ᱪᱮᱫ ᱨᱮᱡᱟᱞᱴ ᱦᱤᱡᱩᱜ ᱠᱟᱱᱟ ᱟᱨ ᱚᱠᱟᱴᱟᱜ ᱯᱚᱡᱤᱥᱚᱱ ᱦᱤᱡᱩᱜ ᱠᱟᱱᱟ, ᱚᱱᱟ ᱠᱚᱧ ᱞᱟᱹᱭ ᱯᱮᱭᱟ᱾ ᱟᱨ ᱴᱷᱤᱠ ᱜᱮᱭᱟ, ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ᱾ ᱟᱨ ᱛᱚᱵᱮ ᱱᱤᱛᱚᱜ ᱡᱚᱢ ᱵᱟᱲᱟ ᱫᱚ ᱦᱩᱭᱱᱟ, ᱟᱨ ᱡᱚᱢ ᱵᱟᱲᱟ ᱠᱟᱛᱮ ᱱᱤᱛᱚᱜ ᱜᱨᱟᱣᱩᱱᱰ ᱱᱟᱠᱷᱟ ᱞᱮ ᱦᱮᱡ ᱠᱟᱱᱟ᱾ ᱟᱨ ᱱᱤᱛᱚᱜ ᱫᱷᱳᱱᱤ ᱯᱨᱮᱠᱴᱤᱥ ᱫᱟ ᱰᱤᱥᱠᱟᱥ, ᱟᱨ ᱱᱚᱰᱮ ᱯᱨᱮᱠᱴᱤᱥ ᱨᱮ ᱦᱮᱱᱟᱭᱟ ᱩᱱᱤ ᱦᱚᱸ᱾ ᱟᱨ ᱩᱱᱤᱭᱟᱜ ᱡᱟᱦᱟᱸ ᱤᱵᱷᱮᱱᱴ ᱠᱟᱱᱟ, ᱚᱱᱟ ᱫᱚ ᱜᱟᱯᱟ ᱠᱟᱱ ᱛᱟᱭᱟ, ᱟᱨ ᱤᱧᱟᱹᱜ ᱡᱟᱦᱟᱸ ᱤᱵᱷᱮᱱᱴ ᱠᱟᱱᱟ, ᱚᱱᱟ ᱫᱚ ᱠᱩᱞᱟᱹᱣ ᱩᱛᱟᱹᱨ ᱦᱩᱭᱱᱟ᱾ ᱚᱱᱮ ᱚᱱᱠᱟᱧ ᱞᱟᱹᱭᱟᱫ ᱯᱮᱭᱟ, ᱢᱟᱱᱮ ᱨᱮᱡᱟᱞᱴ ᱢᱟ ᱵᱟᱠᱚ ᱞᱟᱹᱭ ᱩᱛᱟᱹᱨ ᱠᱟᱫ ᱞᱮᱭᱟ, ᱢᱟᱱᱮ ᱚᱠᱚᱭᱴᱟᱜ ᱯᱷᱟᱥᱴ ᱥᱮᱠᱮᱱᱰ ᱛᱷᱟᱨᱰ ᱠᱚ ᱦᱮᱡ ᱮᱱᱟ᱾ ᱟᱨ ᱧᱮᱞ ᱦᱩᱭᱩᱜᱼᱟ ᱚᱱᱟ ᱨᱮᱱᱟᱜ ᱨᱮᱡᱟᱞᱴ ᱪᱮᱫ ᱛᱟᱦᱮᱱ ᱠᱟᱱᱟ᱾ ᱟᱨ ᱱᱚᱛᱮ ᱫᱷᱚᱱᱤ ᱫᱚ ᱯᱨᱮᱠᱴᱤᱥ ᱫᱟ, ᱩᱱᱤᱭᱟᱜ ᱡᱟᱦᱟᱸ ᱤᱵᱷᱮᱱᱴ ᱠᱟᱱ ᱛᱟᱭᱟ ᱚᱱᱟ ᱫᱚ ᱰᱤᱥᱠᱟᱥ, ᱟᱨ ᱢᱤᱫ ᱫᱤᱱ ᱞᱟᱹᱭᱮᱫ ᱛᱟᱦᱮᱸᱫ, ᱟᱫᱚ ᱚᱱᱟ ᱯᱨᱮᱠᱴᱤᱥ ᱨᱮᱜᱮ ᱦᱮᱱᱟᱭᱟ᱾ ᱟᱫᱚ ᱪᱮᱫ ᱞᱮᱠᱟ ᱩᱱᱤ ᱛᱤᱱᱟᱹᱜ ᱢᱤᱴᱟᱨ ᱪᱟᱯᱟᱫ ᱫᱟᱲᱮᱭᱟᱜ ᱠᱟᱱᱟ ᱚᱱᱟ ᱠᱚᱦᱚᱸᱧ ᱞᱟᱹᱭ ᱯᱮᱭᱟ ᱵᱷᱤᱰᱤᱭᱳ ᱨᱮ᱾ ᱟᱨ ᱟᱞᱮ ᱱᱤᱛᱚᱜ ᱱᱚᱰᱮ ᱜᱨᱟᱣᱩᱱᱰ ᱱᱟᱠᱷᱟ ᱨᱮᱜᱮ ᱦᱮᱱᱟᱜ ᱞᱮᱭᱟ, ᱟᱨ ᱡᱟᱦᱟᱸ ᱱᱟᱠᱷᱟ ᱨᱮ ᱢᱟᱱᱮ ᱵᱟᱥ ᱠᱚᱠᱚ ᱛᱤᱸᱜᱩ ᱟᱠᱟᱫ ᱛᱟᱞᱮᱭᱟ᱾ ᱟᱨ ᱱᱚᱣᱟ ᱱᱟᱠᱷᱟ ᱦᱮᱱᱟᱜᱼᱟ, ᱱᱚᱣᱟ ᱯᱟᱥᱴᱟ ᱨᱮᱫᱚ ᱦᱮᱱᱟᱜᱼᱟ ᱵᱟᱥ ᱠᱚᱠᱚ ᱛᱤᱸᱜᱩ ᱵᱟᱲᱟ ᱟᱠᱟᱫᱟ᱾ ᱟᱨ ᱱᱚᱰᱮ ᱜᱮ ᱱᱤᱛᱚᱜ ᱱᱤᱝᱠᱟ ᱥᱯᱮᱥ ᱦᱮᱱᱟᱜᱼᱟ, ᱟᱨ ᱱᱚᱰᱮ ᱜᱮ ᱢᱟᱱᱮ ᱯᱩᱨᱟᱹ ᱞᱮ ᱪᱟᱯᱟᱫ ᱵᱟᱲᱟᱭᱮᱫᱟ, ᱱᱚᱰᱮ ᱜᱮ ᱯᱨᱮᱠᱴᱤᱥ ᱵᱟᱲᱟ ᱦᱩᱭᱩᱜ ᱠᱟᱱᱟ᱾ ᱟᱨ ᱱᱤᱝᱠᱟ ᱞᱮᱠᱟ ᱢᱟᱱᱮ ᱚᱸᱰᱮ ᱮᱨᱤᱭᱟ ᱦᱮᱱᱟᱜᱼᱟ᱾ ᱟᱨ ᱦᱟᱱᱛᱮ ᱫᱚ, ᱦᱟᱱᱟ ᱢᱮᱱ ᱥᱴᱮᱰᱤᱭᱟᱢ ᱠᱟᱱᱟ, ᱚᱸᱰᱮ ᱡᱟᱦᱟᱸ ᱨᱮᱫᱚ ᱠᱷᱮᱞ ᱦᱩᱭᱩᱜ ᱠᱟᱱᱟ, ᱚᱱᱟ ᱫᱚ ᱵᱤᱨᱥᱟ ᱢᱩᱱᱰᱟ ᱯᱷᱩᱴᱵᱚᱞ ᱥᱴᱮᱰᱤᱭᱟᱢ ᱠᱟᱱᱟ᱾ ᱠᱤᱪᱷᱩᱧ ᱡᱩᱢ ᱧᱚᱜ ᱠᱟᱛᱮᱧ ᱩᱫᱩᱜ ᱧᱚᱜ ᱟᱯᱮ ᱠᱟᱱᱟ᱾ ᱟᱨ ᱚᱱᱟ ᱵᱤᱨᱥᱟ ᱢᱩᱱᱰᱟ ᱯᱷᱩᱴᱵᱚᱞ ᱥᱴᱮᱰᱤᱭᱟᱢ ᱠᱟᱱᱟ ᱚᱱᱟ ᱫᱚ᱾ ᱟᱨ ᱱᱤᱝᱠᱟ ᱞᱮᱠᱟ ᱮᱨᱤᱭᱟ ᱨᱮ ᱟᱞᱮ ᱠᱤᱪᱷᱩ ᱞᱮ ᱯᱨᱮᱠᱴᱤᱥ ᱫᱟ, ᱟᱨ ᱱᱚᱸᱰᱮ ᱟᱹᱰᱤ ᱜᱮ ᱵᱮᱥ ᱡᱟᱭᱜᱟ ᱦᱮᱱᱟᱜᱼᱟ᱾ ᱟᱨ ᱨᱟᱸᱪᱤ ᱦᱮᱡ ᱠᱟᱛᱮ ᱢᱟᱱᱮ ᱟᱹᱰᱤ ᱜᱮ ᱨᱟᱹᱥᱠᱟᱹ ᱵᱩᱡᱷᱟᱹᱜ ᱠᱟᱱᱟ᱾ ᱟᱨ ᱱᱚᱝᱠᱟ ᱢᱟᱱᱮ ᱱᱤᱭᱟᱹ ᱞᱟᱥᱴ ᱴᱟᱭᱤᱢ ᱠᱟᱱ ᱛᱟᱞᱮᱭᱟ᱾ ᱟᱨ ᱩᱥᱠᱮ ᱵᱟᱫ ᱱᱟᱦᱟᱜ ᱜᱷᱩᱨᱮ ᱵᱚᱪᱷᱚᱨ ᱠᱷᱚᱱ ᱫᱚ ᱦᱤᱡᱩᱜ ᱵᱟᱞᱮ ᱧᱟᱢᱟ ᱱᱚᱝᱠᱟ ᱚᱯᱥᱚᱨ᱾ ᱟᱫᱚ ᱱᱤᱭᱟᱹ ᱫᱷᱚᱢ ᱨᱮᱜᱮ ᱟᱞᱮ ᱫᱚᱞᱮ ᱧᱮᱞ ᱵᱷᱟᱜᱟᱣ ᱠᱚᱜ ᱠᱟᱱᱟ, ᱟᱨᱦᱚᱸ ᱚᱠᱟ ᱥᱚᱢᱚᱭ ᱢᱚᱠᱟ ᱦᱩᱭᱩᱜᱼᱟ, ᱢᱚᱠᱟ ᱧᱟᱢᱚᱜᱼᱟ, ᱚᱱᱟ ᱠᱚ ᱧᱮᱞ ᱦᱩᱭᱩᱜᱼᱟ᱾ ᱟᱨ ᱥᱠᱩᱞ ᱠᱷᱚᱱ ᱢᱟᱱᱮ ᱱᱚᱝᱠᱟ ᱪᱟᱱᱥ ᱧᱟᱢᱚᱜ ᱠᱟᱱᱟ, ᱟᱹᱰᱤ ᱜᱮ ᱨᱟᱹᱥᱠᱟᱹ ᱚᱱᱟ ᱦᱚᱸ ᱵᱩᱡᱷᱟᱹᱜ ᱠᱟᱱᱟ᱾ ᱟᱨ ᱴᱷᱤᱠ ᱜᱮᱭᱟ, ᱛᱚᱵᱮ ᱱᱤᱭᱟᱹ ᱠᱚ ᱠᱤᱪᱷᱩᱧ ᱩᱫᱩᱜ ᱧᱚᱜ ᱟᱯᱮᱭᱟ᱾ ᱟᱨ ᱱᱚᱛᱮ ᱨᱮ ᱠᱤᱪᱷᱩ ᱯᱨᱮᱠᱴᱤᱥ ᱫᱟ ᱫᱷᱚᱱᱤ, ᱩᱱᱤ ᱦᱚᱸ ᱩᱫᱩᱜ ᱧᱚᱜ ᱟᱯᱮ ᱠᱟᱱᱟ ᱠᱤᱪᱷᱩ᱾ ᱟᱨ ᱧᱮᱞ ᱫᱟᱲᱮᱭᱟᱜ ᱠᱟᱱᱟ ᱯᱮ ᱱᱚᱝᱠᱟ ᱞᱮᱠᱟ᱾ चल फेंक बढ़िया से, ये स्टैंड ले। रहने दे। ये गोल्ड मारा हुआ है। इससे दूर है, बोलो, इससे दूर है। ᱛᱚᱵᱮ ᱤᱧ ᱱᱤᱛᱚᱜ ᱦᱤᱱᱟᱹᱧᱟ ᱡᱟᱦᱟᱸ ᱴᱷᱮᱱ ᱢᱮᱰᱮᱞ ᱠᱚᱠᱚ ᱦᱟᱹᱴᱤᱧ ᱮᱫᱟ, ᱚᱸᱰᱮ ᱤᱧ ᱱᱤᱛᱚᱜ ᱦᱤᱱᱟᱹᱧᱟ᱾ ᱟᱨ ᱯᱟᱹᱦᱤᱞ ᱨᱮ ᱱᱤᱛᱚᱜ ᱚᱱᱟ ᱠᱚ ᱟᱯᱮᱧ ᱩᱫᱩᱜ ᱯᱮᱭᱟ ᱵᱷᱤᱰᱤᱭᱳ ᱨᱮ᱾ ᱟᱨ ᱱᱤᱛᱚᱜ ᱡᱟᱦᱟᱸ ᱟᱞᱮ ᱨᱮᱱ ᱨᱤᱞᱮᱴᱤᱵᱷ ᱠᱟᱱᱟ ᱠᱚ ᱟᱱᱰᱟᱨ 19 ᱨᱮᱱ, ᱩᱱᱠᱩ ᱦᱚᱸᱧ ᱩᱫᱩᱜ ᱯᱮᱭᱟ᱾ ᱟᱨ ᱛᱷᱚᱲᱟ ᱟᱣᱟᱡᱽ ᱦᱚᱸ ᱵᱚᱫᱚᱞ ᱧᱚᱜ ᱠᱟᱱᱟ᱾ ᱟᱨ ᱢᱟᱱᱮ ᱟᱹᱰᱤ ᱠᱟᱡᱟᱠ ᱞᱮ ᱟᱹᱲᱤᱥ ᱮᱫᱟ, ᱯᱩᱨᱟᱹ ᱫᱟᱹᱲ ᱫᱟᱠᱚ, ᱟᱫᱚ ᱩᱱᱠᱩ ᱦᱚᱸ ᱢᱟᱱᱮ ᱯᱩᱨᱟᱹᱧ ᱩᱫᱩᱜ ᱯᱮ ᱠᱟᱱᱟ ᱢᱟᱱᱮ᱾ ᱟᱨ ᱩᱱᱟᱹᱜ ᱫᱟᱹᱲ ᱠᱟᱨᱚᱱ ᱛᱮ ᱢᱟᱱᱮ ᱯᱩᱨᱟᱹ ᱟᱹᱲᱤᱥ ᱩᱛᱟᱹᱨ ᱦᱩᱭᱩᱜ ᱠᱟᱱᱟ᱾ ᱟᱨ ᱱᱚᱰᱮ ᱟᱞᱮ ᱦᱮᱱᱟᱜ ᱞᱮᱭᱟ ᱵᱟᱹᱵᱩᱞᱟᱞ ᱛᱟᱞᱮ, ᱟᱨ ᱵᱟᱹᱵᱩᱞᱟᱞ ᱫᱚ ᱵᱞᱚᱜ ᱨᱮᱫᱚ ᱵᱟᱹᱧ ᱟᱹᱜᱩ ᱵᱟᱲᱟ ᱟᱠᱟᱫᱮᱭᱟ, ᱟᱫᱚ ᱩᱱᱤ ᱦᱚᱸ ᱦᱟᱯᱮᱧ ᱩᱫᱩᱜ ᱯᱮᱭᱟ᱾ ᱟᱨ ᱱᱚᱣᱟ ᱱᱟᱠᱷᱟ ᱟᱞᱮ ᱨᱮᱱ ᱨᱤᱞᱮᱴᱤᱵᱷ ᱢᱮᱱᱟᱜ ᱠᱚᱣᱟ, ᱟᱨ ᱱᱚᱰᱮ ᱯᱮ ᱦᱚᱲ ᱠᱚ ᱦᱮᱱᱟᱜ ᱠᱚᱣᱟ ᱱᱤᱛᱚᱜ ᱫᱚ᱾ ᱟᱨ ᱢᱟ ᱛᱚ ᱵᱟᱹᱵᱩᱞᱟᱞ, ᱪᱮᱫ ᱞᱮᱠᱟ ᱦᱮᱱᱟᱢ ᱛᱟᱞᱟᱝᱟ? ᱞᱟᱹᱭ ᱛᱟᱞᱟᱝ ᱢᱮ᱾ ᱪᱮᱫ ᱞᱮᱠᱟ, ᱢᱚᱡᱽ ᱜᱮ᱾ ᱟᱨ ᱵᱞᱚᱜ ᱠᱚᱨᱮ ᱢᱟ ᱵᱟᱹᱧ ᱟᱹᱜᱩ ᱵᱟᱲᱟ ᱟᱠᱟᱫ ᱢᱮ, ᱟᱫᱚ ᱪᱮᱫ ᱞᱮᱠᱟᱢ ᱵᱩᱡᱷᱟᱹᱣ ᱮᱫᱟ ᱨᱤᱞᱮᱴᱤᱵᱷ ᱨᱮ ᱦᱮᱱᱟᱜ ᱯᱮᱭᱟ? ᱟᱨ ᱦᱮᱸ, ᱟᱨ ᱛᱤᱱᱟᱹᱜ ᱵᱟᱡᱮ ᱠᱷᱚᱱ ᱦᱮᱱᱟᱜ ᱛᱚᱵᱮ, ᱚᱱᱟ ᱠᱚ ᱞᱟᱹᱭ ᱜᱚᱫ ᱠᱟᱜ ᱢᱮ ᱠᱤᱪᱷᱩ᱾ ᱵᱟᱡᱮ ᱫᱚ 6:30 ᱵᱟᱡᱮ ᱠᱷᱚᱱ ᱢᱮᱱᱟᱜ ᱛᱟᱞᱮᱭᱟ᱾ ᱦᱮᱸ, ᱟᱨ ᱱᱚᱛᱮ ᱦᱮᱱᱟᱭ ᱠᱮᱥᱟᱨ, ᱟᱵᱚᱨᱮᱱ ᱡᱟᱱᱮ ᱢᱟᱱᱮ ᱥᱯᱨᱤᱱᱴᱟᱨ᱾ ᱢᱟ ᱛᱚᱵᱮ ᱟᱢ ᱥᱮᱫ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱟᱹᱰᱤ ᱨᱟᱹᱥᱠᱟᱹ ᱟᱹᱭᱠᱟᱹᱜ ᱠᱟᱱᱟ, ᱛᱮᱦᱮᱧ 6:30 ᱵᱟᱡᱮ ᱢᱮᱱᱟᱜ ᱛᱟᱞᱮᱭᱟ ᱟᱞᱮᱭᱟᱜ 4 ᱤᱱᱴᱩ 100 ᱢᱤᱴᱟᱨ ᱨᱤᱞᱮ᱾ ᱛᱚ ᱫᱮᱠᱷᱟ ᱡᱟᱠ᱾ ᱦᱮᱸ, ᱪᱮᱫ ᱦᱩᱭᱩᱜ ᱠᱟᱱᱟ, ᱦᱮᱸ᱾ ᱵᱟᱫ ᱨᱮᱜᱮ᱾ ᱟᱨ ᱱᱚᱣᱟ ᱱᱟᱠᱷᱟ ᱫᱚ ᱢᱮᱰᱮᱞ ᱥᱮᱨᱮᱢᱚᱱᱤ ᱦᱩᱭᱩᱜ ᱠᱟᱱᱟ, ᱟᱫᱚ ᱱᱚᱛᱮ ᱨᱮ ᱱᱤᱛᱚᱜ ᱠᱚ ᱦᱟᱹᱴᱤᱧ ᱠᱚ ᱠᱟᱱᱟ᱾ ᱟᱨ ᱱᱚᱝᱠᱟ ᱞᱮᱠᱟ ᱢᱟᱱᱮ ᱟᱞᱮ ᱨᱤᱞᱮ ᱴᱤᱢ ᱫᱚ ᱦᱮᱱᱟᱜᱼᱟ, ᱟᱨ ᱛᱤᱱ ᱮᱱᱮᱡ ᱢᱟᱱᱮ ᱛᱤᱨᱮᱠᱚ ᱦᱟᱹᱴᱤᱧ ᱵᱟᱲᱟᱭᱟ, ᱚᱱᱟ ᱠᱚ ᱪᱮᱫ ᱞᱮᱠᱟ ᱠᱚ ᱦᱟᱹᱴᱤᱧ ᱫᱟ, ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱩᱱᱠᱩᱣᱟᱜ ᱪᱮᱫ ᱨᱮᱡᱟᱞᱴ ᱛᱟᱦᱮᱱ ᱠᱟᱱᱟ, ᱚᱱᱟᱧ ᱞᱟᱹᱭ ᱯᱮᱭᱟ᱾ ᱟᱨ ᱟᱹᱰᱤ ᱜᱮ ᱡᱳᱥ ᱨᱮ ᱠᱚ ᱵᱩᱡᱷᱟᱹᱜ ᱠᱟᱱᱟ, ᱟᱫᱚ ᱱᱤᱛᱚᱜ ᱩᱱᱠᱩᱣᱟᱜ ᱴᱟᱭᱤᱢ ᱞᱮᱴ ᱜᱮᱛᱮ ᱵᱟᱝ ᱢᱟᱱᱮ ᱟᱠᱚᱣᱟᱜ ᱨᱮᱥ ᱨᱮ ᱵᱟᱠᱚ ᱦᱮᱡ ᱠᱟᱱᱟ᱾ ᱟᱫᱚ ᱱᱩᱠᱩ ᱠᱚᱦᱚᱸᱧ ᱩᱫᱩᱜ ᱯᱮᱭᱟ ᱟᱯᱮ ᱜᱮ᱾ ᱟᱨ ᱱᱚᱝᱠᱟ ᱞᱮᱠᱟ ᱢᱟᱱᱮ ᱱᱚᱸᱰᱮ ᱫᱚ ᱦᱮᱱᱟᱜ ᱞᱮᱭᱟ᱾ ᱟᱨ ᱦᱟᱱᱛᱮ ᱯᱩᱨᱟᱹ ᱜᱮ ᱫᱚᱨᱥᱚᱠ ᱠᱚ ᱫᱩᱲᱩᱵ ᱵᱟᱲᱟ ᱟᱠᱟᱱᱟ᱾ ᱟᱨ ᱱᱚᱣᱟ ᱠᱚᱨᱮ ᱦᱚᱸ ᱱᱚᱝᱠᱟ ᱜᱮ ᱦᱮᱱᱟᱜ ᱠᱚᱣᱟ, ᱟᱨ ᱠᱤᱪᱷᱩ ᱱᱚᱝᱠᱟ ᱞᱮᱠᱟ ᱦᱮᱱᱟᱜᱼᱟ᱾ ᱟᱫᱚ ᱱᱤᱭᱟᱹ ᱠᱚᱜᱮ ᱠᱤᱪᱷᱩ ᱟᱯᱮᱧ ᱩᱫᱩᱜ ᱯᱮᱭᱟ᱾